ᱡᱚᱦᱟᱨ ᱜᱮ, ᱱᱤᱭᱟᱹ ᱟᱹᱫᱤᱵᱟᱹᱥᱤ ᱱᱟᱣᱟ ᱦᱩᱫᱤᱥ ᱪᱮᱱᱮᱞ ᱨᱮ ᱤᱧ ᱛᱚᱨᱚᱯ ᱠᱷᱚᱱ ᱥᱟᱹᱜᱩᱱ ᱡᱚᱦᱟᱨ᱾ ᱱᱤᱛᱚᱜ ᱤᱧ ᱜᱟᱞᱢᱟᱨᱟᱣ ᱮᱫᱟ ᱠᱟᱴᱷᱤᱭᱟᱨ ᱡᱤᱞᱟᱹ, ᱰᱟᱱᱠᱷᱚᱨᱟ ᱛᱷᱟᱱᱟ, ᱵᱮᱞᱰᱤ ᱟᱛᱳ ᱨᱮ ᱢᱤᱱᱟᱹᱧᱟ᱾ ᱱᱚᱰᱮ ᱢᱤᱫᱴᱮᱱ ᱢᱟᱹᱡᱷᱤ ᱦᱟᱲᱟᱢ ᱠᱟᱱ ᱛᱟᱵᱚᱱᱟᱭ᱾ ᱡᱚ ᱱᱤᱛᱚᱜ ᱤᱧ ᱠᱩᱞᱤᱭᱮᱭᱟ ᱥᱚᱨᱦᱟᱭ ᱵᱟᱨᱮᱛᱮ, ᱡᱚ ᱟᱵᱚ ᱦᱚᱲ 9 ᱛᱟᱹᱨᱤᱠᱷ ᱫᱩᱱᱤᱭᱟᱹ ᱮᱱᱛᱮ ᱟᱵᱚ ᱫᱤᱥᱚᱢ ᱥᱚᱨᱦᱟᱭ 9 ᱛᱟᱹᱨᱤᱠᱷ ᱠᱚ ᱱᱮᱰᱟᱭᱮᱫᱟ, ᱵᱚᱞᱮ ᱟᱨ ᱠᱚ ᱦᱚᱲ ᱡᱚ ᱵᱚᱞᱮ ᱚᱠᱚᱭ ᱫᱚ 12 ᱛᱟᱹᱨᱤᱠᱷ, ᱚᱠᱚᱭ ᱫᱚ 14 ᱛᱟᱹᱨᱤᱠᱷ, ᱚᱠᱚᱭ ᱫᱚ 15 ᱛᱟᱹᱨᱤᱠᱷ, ᱚᱠᱚᱭ ᱫᱚ 16-17 ᱛᱟᱹᱨᱤᱠᱷ ᱠᱚ ᱱᱮᱰᱟᱭᱮᱫᱟ, 20-25 ᱦᱟᱹᱵᱤᱡ ᱠᱚ ᱱᱮᱰᱟ ᱤᱫᱤᱭᱮᱫᱟ᱾ ᱟᱫᱚ ᱱᱤᱝᱠᱟ ᱪᱮᱫᱟᱜ ᱦᱩᱭᱩᱜ ᱠᱟᱱᱟ? ᱱᱤᱭᱟᱹ ᱜᱮ ᱢᱤᱫ ᱵᱟᱨ ᱠᱟᱛᱷᱟᱧ ᱠᱩᱞᱤᱭᱮᱭᱟ᱾ ᱟᱨ ᱟᱜᱮ ᱛᱚᱵᱮ ᱱᱤᱭᱟᱹ ᱥᱚᱨᱦᱟᱭ ᱡᱚ ᱟᱵᱚ ᱮᱱᱛᱮ ᱫᱤᱥᱚᱢ ᱥᱚᱨᱦᱟᱭ ᱢᱟ 9 ᱛᱟᱹᱨᱤᱠᱷ ᱠᱷᱚᱱ ᱩᱢ ᱫᱟᱵᱚᱱ, ᱵᱚᱞᱮ ᱟᱨ ᱠᱚ ᱦᱚᱲ ᱪᱮᱫᱟᱜ ᱱᱤᱝᱠᱟ ᱫᱚᱠᱚ ᱩᱢ ᱫᱟ 10 ᱛᱟᱹᱨᱤᱠᱷ, 11 ᱛᱟᱹᱨᱤᱠᱷ, 12 ᱛᱟᱹᱨᱤᱠᱷ, ᱚᱱᱠᱟ 25 ᱛᱟᱹᱨᱤᱠᱷ ᱦᱟᱹᱵᱤᱡ? ᱪᱮᱫᱟᱜ? ᱟᱫᱚ ᱱᱤᱭᱟᱹ ᱥᱮ ᱟᱵᱚ ᱥᱚᱢᱟᱡᱽ ᱨᱮ ᱠᱩᱪ ᱥᱚᱨᱠᱟᱨ ᱦᱚᱸ ᱢᱟᱱᱭᱟᱛᱟ ᱵᱟᱭ ᱮᱢᱟ ᱵᱚᱱ ᱠᱟᱱᱟ ᱱᱤᱭᱟᱹ ᱥᱚᱨᱦᱟᱭ ᱨᱮᱱᱟᱜ᱾ ᱦᱮᱸ, ᱡᱚᱛᱚ ᱠᱚᱜᱮ ᱫᱤᱥᱚᱢ ᱯᱮᱲᱟ ᱡᱚᱦᱟᱨ᱾ ᱟᱨ ᱤᱧ ᱫᱚ ᱵᱮᱞᱰᱤ ᱠᱷᱚᱱ ᱯᱨᱚᱫᱷᱟᱱ ᱢᱩᱨᱢᱩ, ᱟᱨ ᱴᱚᱞᱟ ᱥᱟᱱᱛᱟᱞ ᱥᱚᱢᱟᱡᱽ ᱨᱮᱱ ᱤᱧ ᱫᱚ ᱴᱚᱞᱟ ᱨᱮᱱ ᱢᱟᱹᱡᱷᱤ᱾ ᱟᱫᱚ ᱥᱟᱹᱨᱤᱜᱮ ᱜᱚᱢᱠᱮ, ᱱᱚᱣᱟ ᱠᱟᱛᱷᱟ ᱤᱧ ᱴᱷᱮᱱ ᱠᱷᱚᱱ ᱮᱢ ᱪᱮᱫ ᱮᱫ, ᱟᱨ ᱠᱩᱪ ᱠᱟᱛᱷᱟ ᱫᱚ ᱟᱢ ᱴᱷᱮᱱ ᱠᱷᱚᱱ ᱦᱚᱧ ᱪᱮᱫᱟ᱾ ᱥᱟᱹᱨᱤ ᱜᱮ᱾ ᱱᱚᱣᱟ ᱥᱚᱨᱦᱟᱭ ᱫᱚ ᱥᱟᱹᱨᱤᱜᱮᱢ ᱢᱮᱱ ᱠᱮᱫᱟ ᱠᱤ ᱱᱚᱣᱟ ᱥᱚᱨᱦᱟᱭ ᱟᱭᱢᱟ ᱡᱟᱭᱜᱟ ᱨᱮ ᱞᱟᱦᱟ ᱛᱟᱭᱚᱢ 9 ᱡᱟᱱᱩᱣᱟᱨᱤ ᱠᱷᱚᱱ ᱥᱩᱨᱩᱜ ᱠᱟᱱ ᱠᱷᱟᱡ 29-30 ᱡᱟᱱᱩᱣᱟᱨᱤ ᱦᱟᱹᱨᱤᱡ ᱞᱟᱥᱴ ᱥᱚᱢᱟᱯᱚᱛᱚᱜ ᱠᱟᱱᱟ᱾ ᱟᱫᱚ ᱥᱟᱹᱨᱤᱜᱮ ᱢᱮᱱ ᱠᱮᱫ, ᱱᱚᱣᱟ ᱦᱚᱸ ᱤᱧ ᱦᱚᱸ ᱫᱤᱥᱚᱢ ᱴᱷᱮᱱ ᱤᱧ ᱱᱮᱦᱚᱨᱚᱜ ᱠᱟᱱ, ᱟᱹᱫᱤᱵᱟᱹᱥᱤ ᱥᱟᱱᱛᱟᱞ ᱥᱚᱢᱟᱡᱽ ᱴᱷᱮᱱ, ᱠᱤ ᱟᱵᱚᱣᱟᱜ ᱥᱚᱨᱦᱟᱭ ᱯᱚᱨᱚᱢᱯᱚᱨᱟ ᱱᱚᱣᱟ ᱟᱹᱰᱤ ᱢᱚᱡᱽ ᱛᱮᱣᱦᱟᱨ ᱠᱟᱱ ᱛᱟᱵᱚᱱᱟ᱾ ᱜᱚᱜᱚ ᱵᱟᱵᱟ ᱥᱟᱶᱛᱮ, ᱵᱚᱭᱦᱟ ᱢᱤᱥᱨᱟ ᱠᱚ ᱥᱟᱶᱛᱮ, ᱟᱨ ᱟᱹᱰᱤ ᱨᱟᱹᱥᱠᱟᱹᱣᱟᱱ ᱵᱚᱪᱷᱚᱨ ᱨᱮ ᱯᱚᱨᱚᱵᱽ ᱠᱟᱱᱟ᱾ ᱟᱨ ᱟᱹᱰᱤ ᱢᱚᱡᱽ ᱛᱮᱜᱮ ᱵᱚᱱ ᱢᱟᱱᱟᱣ ᱮᱫᱟ᱾ ᱟᱫᱚ ᱤᱧ ᱱᱚᱣᱟᱧ ᱱᱮᱦᱚᱨᱚᱜ ᱠᱟᱱ ᱠᱤ ᱱᱚᱣᱟ ᱛᱮᱦᱮᱧ ᱥᱚᱨᱦᱟᱭ 9 ᱛᱟᱹᱨᱤᱠᱷ ᱨᱮᱵᱚᱱ ᱩᱢ ᱮᱫᱟ᱾ ᱟᱨ 14 ᱛᱟᱹᱨᱤᱠᱷ ᱨᱮ ᱛᱟᱠᱨᱤᱵᱟᱱ ᱪᱟᱵᱟᱭᱮᱱ ᱛᱟᱵᱚᱱᱟ᱾ ᱟᱫᱚ ᱱᱚᱣᱟ ᱥᱚᱨᱦᱟᱭ ᱛᱮᱦᱮᱧ ᱦᱟᱨ ᱴᱚᱞᱟ ᱨᱮ ᱚᱠᱚᱭ ᱫᱚ 2 ᱫᱤᱱ ᱞᱟᱦᱟ, ᱚᱠᱚᱭ ᱫᱚ 2 ᱫᱤᱱ ᱛᱟᱭᱚᱢ᱾ ᱱᱚᱣᱟ ᱠᱟᱠᱷᱟᱱ ᱛᱮ ᱟᱵᱚᱣᱟᱜ ᱥᱚᱨᱠᱟᱨ ᱴᱷᱮᱱ ᱱᱚᱡᱚᱨ ᱨᱮᱜᱮ ᱵᱟᱹᱱᱩᱜ ᱟᱠᱟᱫ ᱵᱚᱱᱟ᱾ ᱵᱚᱞᱮ ᱞᱟᱦᱟ ᱛᱟᱭᱚᱢᱚᱜ ᱠᱟᱱ ᱛᱟᱵᱚᱱ᱾ ᱦᱮᱸ᱾ ᱟᱜᱟᱨ ᱱᱚᱣᱟ ᱞᱮᱠᱟ ᱥᱚᱨᱦᱟᱭ ᱟᱜᱟᱨ 9 ᱛᱟᱹᱨᱤᱠᱷ ᱨᱮ ᱜᱚᱴᱟ ᱫᱤᱥᱚᱢ ᱣᱟᱨᱞᱰ ᱥᱤᱨᱡᱟᱹᱣ ᱞᱮᱠᱷᱟᱡ, ᱛᱚ ᱥᱚᱨᱠᱟᱨ ᱴᱷᱮᱡ ᱠᱷᱚᱱ ᱦᱚᱸ ᱱᱚᱣᱟ ᱨᱮᱱᱟᱜ ᱢᱟᱱᱭᱟᱛᱟ ᱞᱟᱹᱜᱤᱫ ᱵᱚᱱ ᱜᱚᱦᱟᱨ ᱫᱟᱲᱮᱭᱟᱜᱼᱟ᱾ ᱦᱮᱸ, ᱟᱨ ᱢᱟᱱᱭᱟᱛᱟ ᱦᱚᱸ ᱮᱢᱟ ᱵᱚᱱᱟ᱾ ᱮᱢᱟ ᱵᱚᱱᱟᱭ᱾ ᱦᱮᱸ᱾ ᱟᱫᱚ ᱱᱚᱣᱟ ᱜᱮ ᱡᱮᱭᱥᱮ ᱟᱨᱦᱚᱸ ᱫᱷᱚᱨᱚᱢ, ᱤᱥᱟᱹᱭ ᱫᱷᱚᱨᱚᱢ ᱨᱮᱦᱚᱸ ᱢᱮᱱᱟᱜᱼᱟ ᱠᱤ ᱢᱤᱫ ᱫᱤᱱ ᱞᱟᱹᱜᱤᱫ ᱪᱷᱩᱴᱤ ᱢᱮᱱᱟᱜᱼᱟ ᱫᱷᱚᱨᱚᱢ ᱞᱟᱹᱜᱤᱫ᱾ ᱟᱨ ᱱᱩᱠᱩ ᱢᱩᱥᱞᱟᱹ ᱠᱚᱣᱟᱜ ᱦᱚᱸ, ᱩᱱᱠᱩ ᱦᱚᱸ ᱢᱚᱦᱚᱨᱚᱢ ᱢᱮᱱᱟᱜ ᱛᱟᱠᱚᱣᱟ, ᱩᱱᱠᱩ ᱦᱚᱸ ᱞᱟᱹᱜᱤᱫ ᱦᱚᱸ ᱪᱷᱩᱴᱤ ᱢᱮᱱᱟᱜᱼᱟ᱾ ᱫᱮᱵᱤ ᱞᱟᱹᱜᱤᱫ ᱦᱚᱸ ᱪᱷᱩᱴᱤ ᱢᱮᱱᱟᱜᱼᱟ, ᱡᱚ ᱫᱮᱵᱤ ᱢᱮᱞᱟ ᱦᱩᱭᱩᱜ ᱠᱟᱱᱟ᱾ ᱞᱮᱠᱤᱱ ᱟᱵᱚᱣᱟᱜ ᱫᱚ ᱱᱚᱣᱟ ᱢᱤᱫ ᱠᱳᱭ ᱪᱷᱩᱴᱤ ᱜᱮ ᱵᱟᱹᱱᱩᱜᱼᱟ᱾ ᱟᱫᱚ ᱥᱮ ᱵᱟᱝ ᱟᱵᱚ ᱥᱚᱨᱠᱟᱨ ᱴᱷᱮᱡ ᱠᱷᱚᱡ ᱵᱚᱱ ᱱᱮᱦᱚᱨ ᱞᱟᱹᱜᱤᱫ ᱛᱮ ᱡᱟᱦᱟᱸ ᱠᱤ ᱯᱩᱨᱟᱹ ᱣᱟᱨᱞᱰ ᱨᱮᱜᱮ, ᱡᱟᱦᱟᱸ ᱨᱮᱜᱮ ᱦᱚᱲ ᱥᱟᱱᱛᱟᱞ ᱩᱯᱟᱹᱥ ᱢᱮᱱᱟᱜ ᱟᱠᱟᱫ ᱵᱚᱱ ᱦᱚᱲ, ᱛᱚ ᱱᱚᱣᱟ 9 ᱛᱟᱹᱨᱤᱠᱷ ᱨᱮᱵᱚᱱ ᱚᱨᱟᱢ ᱞᱮᱠᱷᱟᱡ, ᱟᱨ ᱡᱟᱹᱨᱩᱲ ᱥᱚᱨᱠᱟᱨ ᱴᱷᱮᱡ ᱜᱚᱦᱟᱨ ᱠᱟᱛᱮ ᱫᱚ ᱱᱚᱣᱟ ᱨᱮᱱᱟᱜ ᱟᱵᱚ ᱫᱚ ᱠᱟᱹᱡ ᱵᱚᱱ ᱢᱟᱱᱭᱟᱛᱟ ᱫᱚᱵᱚᱱ ᱧᱟᱢᱟ᱾ ᱛᱮᱦᱮᱧ ᱱᱚᱣᱟ ᱠᱟᱠᱷᱟᱱ ᱛᱮ, ᱛᱮᱦᱮᱧ ᱠᱩᱪ ᱫᱤᱱ ᱞᱟᱦᱟ 14 ᱛᱟᱹᱨᱤᱠᱷ ᱞᱮ ᱥᱟᱠᱨᱟᱛ ᱞᱮ ᱟᱞᱮ ᱞᱮ ᱪᱟᱵᱟᱣ ᱠᱟᱫᱟ, ᱢᱩᱪᱟᱹᱫ ᱟᱠᱟᱱ ᱛᱟᱞᱮᱭᱟ᱾ ᱟᱫᱚ ᱛᱮᱦᱮᱧ ᱟᱜᱟᱨ ᱟᱵᱚᱣᱟᱜ ᱦᱟᱨ ᱫᱤᱥᱚᱢ ᱨᱮ ᱢᱤᱫ ᱫᱤᱱ ᱨᱮ ᱦᱩᱭ ᱞᱮᱱ ᱠᱷᱟᱡ, ᱡᱟᱹᱨᱩᱲ ᱟᱵᱚ ᱴᱷᱮᱱ ᱥᱚᱨᱠᱟᱨ ᱦᱚᱸ ᱱᱚᱣᱟᱭ ᱟᱸᱡᱚᱢᱟ, ᱥᱚᱨᱠᱟᱨ ᱴᱷᱮᱡ ᱠᱷᱚᱡ ᱟᱢ ᱥᱩᱵᱤᱫᱷᱟ ᱞᱟᱹᱜᱤᱫ, ᱟᱵᱚ ᱦᱚᱲ ᱞᱟᱹᱜᱤᱫ ᱥᱩᱵᱤᱫᱷᱟ ᱞᱟᱹᱜᱤᱫ ᱠᱤ ᱦᱚᱨ ᱚᱠᱟᱨᱮ ᱪᱚᱞᱛᱤ ᱦᱚᱨ ᱠᱟᱱᱟ, ᱚᱸᱰᱮ ᱦᱚᱲ ᱦᱚᱸ ᱢᱮᱱᱟᱜ ᱟᱠᱟᱫ ᱵᱚᱱᱟ, ᱵᱚᱱ ᱥᱚᱨᱦᱟᱭᱚᱜ ᱠᱟᱱᱟ᱾ ᱛᱚ ᱪᱟᱞᱟᱜ ᱦᱤᱡᱩᱜ ᱦᱚᱲ ᱦᱚᱸᱠᱚ ᱫᱤᱠᱠᱟᱛᱚᱜ ᱠᱟᱱᱟ, ᱜᱟᱹᱰᱤ ᱢᱚᱴᱚᱨ ᱥᱟᱭᱠᱮᱞ ᱵᱟᱞᱟ ᱦᱚᱸ᱾ ᱟᱫᱚ ᱟᱵᱚᱣᱟᱜ ᱥᱚᱨᱦᱟᱭ ᱧᱮᱞᱛᱮ ᱟᱜᱟᱨ ᱩᱱᱠᱩ ᱛᱟᱠᱞᱤᱯ ᱠᱚ ᱟᱹᱭᱠᱟᱹᱣ ᱟᱠᱟᱫ ᱠᱷᱟᱱ, ᱟᱵᱚᱣᱟᱜ ᱥᱚᱨᱦᱟᱭ ᱞᱟᱹᱜᱤᱫ ᱫᱚ ᱠᱳᱭ ᱢᱚᱛᱞᱚᱵ ᱜᱮ ᱵᱟᱝ᱾ ᱩᱱᱠᱩ ᱵᱚᱱ ᱯᱟᱨᱮᱥᱟᱱᱮᱫ ᱠᱚᱣᱟ, ᱪᱮᱫᱟᱜ ᱠᱩᱞᱦᱤ ᱨᱮᱵᱚᱱ ᱮᱱᱮᱡᱚᱜ ᱠᱟᱱᱟ? ᱟᱜᱟᱨ ᱛᱮᱦᱮᱧ ᱜᱮ ᱱᱚᱣᱟ ᱥᱚᱨᱠᱟᱨ ᱴᱷᱮᱱ ᱠᱷᱚᱱ ᱵᱚᱱ ᱱᱮᱦᱚᱨ ᱞᱮᱱ ᱠᱷᱟᱡ, ᱥᱮ ᱠᱩᱞᱦᱤ ᱨᱮ ᱮᱱᱮᱡ ᱪᱷᱚᱲ ᱠᱟᱛᱮ, ᱠᱟᱹᱦᱤ ᱵᱷᱤ ᱥᱚᱨᱠᱟᱨ ᱴᱷᱮᱱ ᱱᱮᱦᱚᱨ ᱠᱟᱛᱮ ᱡᱟᱦᱟᱸ ᱯᱨᱚᱫᱷᱟᱱ ᱜᱚᱢᱠᱮ ᱦᱚᱸ ᱟᱹᱰᱤ ᱱᱟᱯᱟᱭ ᱠᱟᱛᱷᱟᱭ ᱨᱚᱲ ᱠᱮᱫᱟ, ᱡᱮ ᱵᱚᱞᱮ ᱟᱵᱚ ᱯᱩᱨᱟᱹ ᱣᱟᱨᱞᱰ ᱨᱮ ᱥᱮ ᱯᱩᱨᱟᱹ ᱱᱤᱭᱟᱹ ᱦᱤᱱᱫᱩᱥᱛᱷᱟᱱ ᱨᱮ ᱯᱩᱨᱟᱹ ᱢᱤᱫ ᱫᱷᱩᱢ ᱛᱮᱵᱚᱱ ᱩᱢ ᱞᱮᱠᱷᱟᱡ ᱥᱚᱨᱦᱟᱭ 9 ᱛᱟᱹᱨᱤᱠᱷ ᱟᱨ 9 ᱡᱟᱱᱩᱣᱟᱨᱤ, ᱛᱚ ᱟᱹᱰᱤ ᱱᱟᱯᱟᱭᱚᱜᱼᱟ᱾ ᱥᱮ ᱟᱨ ᱦᱚᱲ ᱠᱚᱵᱚᱱ ᱯᱟᱨᱮᱥᱟᱱᱮᱫ ᱠᱚᱣᱟ᱾ ᱟᱨ ᱪᱮᱫ ᱞᱮᱠᱟ ᱯᱨᱚᱫᱷᱟᱱ ᱜᱚᱢᱠᱮᱭ ᱨᱚᱲ ᱠᱮᱫᱟ, ᱵᱚᱞᱮ ᱟᱵᱚ ᱱᱮᱰᱟᱭ ᱫᱟᱵᱚᱱ ᱦᱟᱱᱛᱮ ᱱᱚᱛᱮ, ᱥᱮ ᱟᱨ ᱠᱚ ᱢᱚᱴᱚᱨ ᱥᱟᱭᱠᱮᱞ ᱠᱚ ᱟᱨ ᱠᱚ ᱡᱚ ᱠᱚ ᱪᱟᱞᱟᱜ ᱦᱤᱡᱩᱜ ᱠᱟᱱ ᱨᱳᱰ, ᱩᱱᱠᱩ ᱵᱚᱱ ᱰᱤᱥᱴᱟᱵᱮᱫ ᱠᱚᱣᱟ᱾ ᱟᱨ ᱟᱭᱢᱟ ᱞᱮᱠᱟᱱ ᱠᱟᱛᱷᱟ ᱦᱤᱡᱩᱜ ᱠᱟᱱᱟ, ᱞᱮᱠᱤᱱ ᱚᱱᱟ ᱡᱚ ᱟᱵᱚ ᱦᱮᱱᱟᱜ ᱛᱟᱵᱚᱱ ᱱᱤᱭᱟᱹ ᱥᱚᱨᱦᱟᱭ ᱨᱮᱱᱟᱜ ᱡᱚ ᱥᱚᱨᱠᱟᱨ ᱦᱚᱸ ᱩᱱᱟᱹᱜ ᱢᱟᱱᱭᱟᱛᱟ ᱵᱟᱭ ᱮᱢᱟᱵᱚᱱ ᱠᱟᱱᱟ᱾ ᱟᱜᱟᱨ ᱟᱵᱚ ᱢᱤᱫ ᱫᱷᱚᱢ ᱛᱮᱵᱚᱱ ᱥᱚᱨᱦᱟᱭ ᱞᱮᱱ ᱠᱷᱟᱡ, ᱛᱚ ᱡᱟᱹᱨᱩᱲ ᱵᱚᱱ ᱢᱟᱱᱭᱟᱛᱟ ᱮᱢᱟᱵᱚᱱᱟ᱾ ᱞᱮᱠᱤᱱ ᱟᱵᱚ ᱜᱮ ᱢᱟᱱᱭᱟᱛᱟ, ᱟᱵᱚ ᱜᱮ ᱱᱚᱝᱠᱟ ᱵᱚᱱ ᱠᱟᱹᱢᱤᱭᱮᱫᱟ, ᱥᱚᱨᱠᱟᱨ ᱪᱤᱠᱟ ᱟᱫᱚᱭ ᱢᱟᱱᱭᱟᱛᱟ ᱮᱢᱟᱢᱟ? ᱟᱨ ᱢᱤᱫᱴᱮᱱ ᱱᱤᱭᱟᱹ ᱦᱚᱸ ᱠᱟᱛᱷᱟ ᱠᱟᱱᱟ, ᱡᱮ ᱟᱵᱚ ᱫᱷᱚᱨᱚᱢ ᱠᱳᱰ ᱵᱟᱵᱚᱱ ᱧᱟᱢ ᱠᱟᱜ ᱛᱮ ᱚᱱᱟ ᱦᱚᱲ ᱦᱚᱸ ᱠᱚ ᱤᱭᱟᱹ ᱵᱟᱲᱟᱭ ᱠᱟᱱᱟ, ᱦᱟᱱᱛᱮ ᱱᱟᱛᱮ ᱠᱚ ᱴᱟᱱᱟᱜ ᱠᱟᱱᱟ᱾ ᱟᱨ ᱫᱷᱚᱨᱚᱢ ᱠᱳᱰ ᱦᱚᱸ ᱟᱹᱰᱤ ᱩᱥᱟᱹᱨᱟ ᱛᱮᱵᱚᱱ ᱧᱟᱢᱟ᱾ ᱟᱨ ᱯᱮᱦᱞᱮ ᱟᱵᱚᱣᱟᱜ ᱮᱱᱛᱮᱫ ᱡᱚ ᱚᱱᱟ ᱨᱤᱛᱤ, ᱚᱱᱟ ᱡᱚ ᱟᱵᱚ ᱵᱚᱱ ᱵᱮᱣᱦᱟᱨᱮᱫ ᱠᱟᱱ ᱥᱚᱨᱦᱟᱭ ᱦᱟᱱᱛᱮ ᱱᱟᱛᱮ ᱵᱚᱱ ᱱᱮᱰᱟᱭᱮᱫᱟ, ᱟᱵᱚ ᱵᱚᱱ ᱥᱩᱫᱷᱟᱹᱨᱟ, ᱛᱚᱵᱮ ᱟᱹᱱᱤᱡ ᱜᱮ ᱥᱚᱨᱠᱟᱨ ᱠᱩᱪ ᱮᱢ ᱫᱟᱲᱮᱭᱟᱵᱚᱱᱟ᱾ ᱢᱟ ᱛᱚᱵᱮ ᱟᱹᱰᱤ ᱢᱚᱡᱽ, ᱯᱨᱚᱫᱷᱟᱱ ᱜᱚᱢᱠᱮ ᱟᱹᱰᱤ ᱢᱚᱡᱽ ᱠᱟᱛᱷᱟᱭ ᱨᱚᱲ ᱠᱮᱫᱟ᱾ ᱢᱟ ᱛᱚᱵᱮ ᱱᱤᱭᱟᱹ ᱪᱮᱱᱮᱞ ᱡᱟᱫᱟ ᱥᱮ ᱡᱟᱫᱟ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱱᱤᱭᱟᱹ ᱟᱹᱫᱤᱵᱟᱹᱥᱤ ᱱᱟᱣᱟ ᱦᱩᱫᱤᱥ᱾ ᱢᱟ ᱛᱚᱵᱮ ᱥᱟᱱᱟᱢ ᱠᱚ ᱤᱧ ᱛᱚᱨᱚᱯ ᱠᱷᱚᱱ ᱡᱚᱦᱟᱨ ᱜᱮ, ᱡᱚᱦᱟᱨ᱾